ᱱᱤᱛᱚᱜ ᱫᱚ ᱟᱵᱚ ᱵᱷᱟᱨᱚᱛ ᱵᱚᱨᱥᱚ ᱨᱮ, ᱱᱚᱣᱟ ᱯᱨᱤᱛᱷᱤᱵᱤ ᱨᱮ ᱥᱟᱱᱟᱢ ᱡᱟᱭᱜᱟ ᱨᱮᱜᱮ ᱥᱟᱱᱛᱟᱲ, ᱟᱵᱚ ᱥᱟᱱᱛᱟᱲ ᱫᱚ ᱩᱱᱠᱩ ᱜᱮᱵᱚᱱ ᱢᱮᱛᱟ ᱠᱚ ᱠᱟᱱᱟ, ᱡᱮ ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱲᱮ, ᱯᱟᱨᱤᱭᱟ, ᱰᱚᱴᱠᱟ, ᱢᱩᱨᱢᱩ᱾ ᱱᱩᱠᱩ ᱜᱳᱴ ᱨᱮᱱ ᱟᱵᱚ ᱟᱥᱟᱢ ᱫᱤᱥᱚᱢ ᱨᱮ ᱛᱮᱦᱮᱧ ᱢᱮᱱᱟᱜ ᱠᱚ ᱛᱟᱵᱚᱱᱟ᱾ ᱩᱱᱠᱩ ᱟᱵᱚᱨᱮᱱ ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱵᱚᱭᱦᱟ ᱠᱚ, ᱢᱤᱥᱤ ᱠᱚ ᱯᱨᱟᱭ 30 ᱛᱷᱮᱠᱮ 40 ᱴᱤ ᱚᱲᱟᱜ ᱵᱳᱰᱳ ᱡᱟᱹᱛᱤ, ᱢᱮᱱᱮᱫ ᱢᱮᱪᱷᱚ ᱵᱟ ᱵᱳᱰᱳ ᱡᱟᱹᱛᱤ ᱠᱚ ᱨᱟᱯᱟᱜ ᱞᱟᱜᱟ ᱟᱠᱟᱫ ᱠᱚᱣᱟ ᱮᱵᱚᱝ ᱟᱥᱟᱢ ᱫᱤᱥᱚᱢ ᱨᱮ ᱥᱮᱸᱜᱮᱞ ᱡᱩᱞᱩᱜ ᱠᱟᱱᱟ᱾ ᱚᱱᱟ ᱟᱥᱟᱢ ᱫᱤᱥᱚᱢ ᱠᱷᱚᱱᱮ ᱥᱮᱴᱮᱨ ᱟᱠᱟᱱᱟ ᱢᱟᱱᱚᱛᱟᱱ ᱡᱤᱰᱤᱭᱟᱱ ᱥᱚᱨᱮᱱ ᱜᱚᱢᱠᱮ, ᱩᱱᱤᱭᱟᱜ ᱢᱚᱪᱟ ᱠᱷᱚᱱ ᱮᱵᱚᱝ ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱟᱥᱟᱢ ᱨᱟᱡᱽᱡᱚ ᱠᱚᱢᱤᱴᱤ ᱨᱮᱱ ᱮᱰᱦᱚᱠ ᱥᱚᱵᱷᱟᱯᱚᱛᱤ ᱱᱤᱛᱚᱜ ᱢᱮᱱᱟᱭᱟ᱾ ᱛᱚ ᱚᱱᱟ ᱟᱥᱟᱢ ᱫᱤᱥᱚᱢ ᱨᱮᱱᱟᱜ ᱪᱮᱫ ᱦᱟᱞᱚᱛ ᱟᱨ ᱚᱸᱰᱮ ᱦᱚᱸ ᱟᱵᱚ ᱚᱱᱟ ᱥᱟᱹᱨᱤ ᱫᱷᱚᱨᱚᱢ ᱯᱤᱭᱳ ᱵᱩᱰᱷᱤᱭᱟᱜ ᱥᱟᱱᱛᱟᱞ ᱢᱮᱰᱤᱥᱤᱱ ᱚᱸᱰᱮ ᱪᱟᱞᱟᱜ ᱠᱟᱱᱟ ᱮᱵᱚᱝ ᱚᱸᱰᱮ ᱨᱮᱱ ᱱᱤᱛᱚᱜ ᱪᱮᱫ ᱞᱮᱠᱟ ᱠᱟᱛᱮ ᱩᱱᱠᱩ ᱟᱵᱚ ᱯᱚᱨᱤᱥᱮᱵᱟ ᱵᱚᱱ ᱮᱢᱟ ᱠᱚᱣᱟ ᱮᱵᱚᱝ ᱚᱸᱰᱮᱱᱟᱜ ᱪᱮᱫ ᱚᱵᱚᱥᱛᱷᱟ ᱪᱟᱞᱟᱜ ᱠᱟᱱᱟ᱾ ᱛᱮᱦᱮᱧ ᱟᱥᱟᱢ ᱫᱤᱥᱚᱢ ᱨᱮ ᱛᱮᱦᱮᱧ ᱱᱮᱴ ᱯᱮ ᱠᱷᱩᱞᱟᱹᱣ ᱞᱮᱠᱷᱟᱱ ᱜᱮ ᱧᱮᱞᱟᱯᱮ ᱟᱥᱟᱢ ᱫᱤᱥᱚᱢ ᱨᱮ ᱥᱮᱸᱜᱮᱞ ᱡᱩᱞᱩᱜ ᱠᱟᱱᱟ᱾ ᱚᱱᱟ ᱥᱮᱸᱜᱮᱞ ᱪᱮᱫ ᱞᱮᱠᱟ ᱠᱟᱛᱮ ᱵᱚᱱ ᱤᱬᱤᱡᱟ, ᱚᱱᱟ ᱦᱚᱸ ᱟᱥᱟᱢ ᱨᱟᱡᱽᱡᱚ ᱨᱮᱱ ᱥᱟᱱᱛᱟᱲ ᱠᱚ ᱮᱵᱚᱝ ᱵᱷᱟᱨᱚᱛ ᱵᱚᱨᱥᱚ ᱨᱮᱱ ᱛᱟᱢᱟᱢ ᱥᱟᱱᱛᱟᱲ ᱠᱚ ᱡᱟᱦᱟᱸ ᱯᱞᱟᱴᱯᱷᱚᱨᱢ ᱨᱮᱵᱚᱱ ᱛᱟᱦᱮᱱ ᱠᱟᱱ ᱢᱮᱱᱟᱜ ᱵᱚᱱ, ᱟᱵᱚ ᱥᱟᱱᱟᱢ ᱠᱚᱛᱮ ᱜᱮ ᱚᱱᱟ ᱵᱚᱱ ᱤᱬᱤᱡᱟ᱾ ᱟᱨ ᱚᱸᱰᱮᱱᱟᱜ ᱠᱟᱛᱷᱟ ᱠᱚ ᱛᱮᱦᱮᱧ ᱵᱚᱱ ᱵᱟᱲᱟᱭ ᱧᱟᱢᱟ᱾ ᱟᱥᱟᱢ ᱫᱤᱥᱚᱢ ᱠᱷᱚᱱᱮ ᱦᱮᱡ ᱠᱟᱱᱟ ᱱᱚᱣᱟ ᱥᱟᱹᱨᱤ ᱫᱷᱚᱨᱚᱢ ᱠᱩᱵᱨᱟᱹᱭ ᱜᱩᱨᱩ ᱴᱷᱟᱹᱠᱩᱨ ᱥᱮᱵᱟᱥᱨᱚᱢ ᱟᱥᱟᱢ ᱨᱟᱡᱽᱡᱚ ᱠᱚᱢᱤᱴᱤ ᱨᱮᱱ ᱮᱰᱦᱚᱠ ᱥᱚᱵᱷᱟᱯᱚᱛᱤ ᱢᱟᱱᱚᱛᱟᱱ ᱡᱤᱰᱤᱭᱟᱱ ᱥᱚᱨᱮᱱ ᱜᱚᱢᱠᱮ, ᱩᱱᱤᱭᱟᱜ ᱢᱚᱪᱟ ᱠᱷᱚᱱ ᱦᱚᱸ ᱢᱤᱫ ᱵᱟᱨ ᱠᱟᱛᱷᱟ ᱵᱚᱱ ᱟᱸᱡᱚᱢᱟ᱾ ᱟᱫᱚ ᱛᱤᱦᱤᱧ ᱱᱚᱜᱼᱚᱭ ᱱᱚᱰᱮ ᱵᱚ ᱥᱚᱦᱚᱨ ᱥᱮᱴᱮᱨ ᱟᱠᱟᱱ ᱱᱚᱣᱟ ᱡᱷᱟᱲᱜᱨᱟᱢ ᱯᱚᱪᱟᱠᱟᱞᱮ ᱟᱛᱳ ᱨᱮ᱾ ᱟᱫᱚ ᱤᱧ ᱥᱚᱦᱚᱨ ᱥᱮᱴᱮᱨ ᱠᱟᱱ ᱛᱟᱵᱚᱱᱟ ᱟᱥᱟᱢ ᱫᱤᱥᱚᱢ ᱠᱷᱚᱱ, ᱠᱚᱠᱲᱟᱡᱷᱟᱲ ᱰᱤᱥᱴᱨᱤᱠᱴ, ᱟᱛᱳ ᱛᱤᱧ ᱫᱚ ᱦᱩᱭᱩᱜ ᱠᱟᱱᱟ ᱥᱟᱣᱩᱛᱷ ᱠᱚᱭᱢᱟᱨᱤ᱾ ᱟᱫᱚ ᱛᱤᱦᱤᱧ ᱢᱤᱫ ᱵᱟᱨ ᱠᱟᱛᱷᱟ, ᱪᱟᱞᱟᱣᱮᱱ ᱟᱭᱢᱟ ᱫᱤᱱ ᱠᱚᱨᱮᱱᱟᱜ ᱠᱟᱛᱷᱟ ᱛᱤᱦᱤᱧ ᱟᱵᱚ ᱡᱚᱛᱚ ᱦᱚᱲ ᱫᱚ ᱵᱟᱵᱚ ᱵᱟᱰᱟᱭᱟ, ᱚᱸᱰᱮᱱᱟᱜ ᱯᱚᱨᱤᱥᱛᱷᱤᱛᱤ ᱪᱮᱫ ᱞᱮᱠᱟ ᱪᱟᱞᱟᱜ ᱠᱟᱱᱟ, ᱚᱸᱰᱮᱱᱟᱜ ᱦᱟᱞᱚᱛ ᱪᱮᱫ ᱞᱮᱠᱟ ᱪᱟᱞᱟᱜ ᱠᱟᱱᱟ᱾ ᱟᱫᱚ ᱛᱤᱦᱤᱧ ᱵᱟᱰᱟᱭ ᱦᱚᱪᱚ ᱵᱚᱱᱟᱹᱧ ᱚᱸᱰᱮᱱ ᱠᱚ ᱦᱚᱲ ᱪᱮᱫ ᱞᱮᱠᱟ ᱢᱮᱱᱟᱜ ᱠᱚᱣᱟ ᱛᱤᱦᱤᱧ᱾ ᱞᱟᱦᱟ ᱯᱨᱚᱛᱷᱚᱢ ᱡᱟᱦᱟᱸ ᱮᱦᱚᱵ ᱞᱮᱱᱟ 1996 ᱥᱚᱱ ᱨᱮ, ᱢᱮ ᱢᱟᱥ ᱨᱮ ᱢᱤᱫᱴᱮᱱ ᱞᱟᱹᱲᱦᱟᱹᱭ ᱚᱱᱠᱟᱱᱟᱜ ᱫᱩᱨᱫᱚᱨᱥᱚᱱ ᱦᱩᱭ ᱞᱮᱱᱟ, ᱦᱩᱞ ᱦᱩᱭ ᱞᱮᱱᱟ᱾ ᱚᱱᱟ ᱦᱩᱞ ᱨᱮᱫᱚ ᱱᱚᱝᱠᱟ ᱠᱚ ᱥᱨᱤᱥᱴᱤ ᱠᱮᱜᱼᱟ, ᱱᱩᱠᱩ ᱵᱚᱰᱚ ᱡᱟᱹᱛ, ᱡᱟᱦᱟᱸᱭ ᱫᱚ ᱢᱮᱪᱚ ᱡᱟᱹᱛ ᱠᱚ ᱢᱮᱛᱟ ᱠᱚ ᱠᱟᱱᱟ᱾ ᱟᱫᱚ ᱱᱩᱠᱩ ᱢᱮᱪᱚ ᱡᱟᱹᱛ ᱫᱚ ᱪᱮᱫ ᱠᱚ ᱪᱤᱠᱟ ᱠᱮᱜᱼᱟ? ᱮᱴᱟᱜ ᱫᱤᱥᱚᱢ ᱠᱷᱚᱱ ᱮᱴᱟᱜ ᱡᱟᱭᱜᱟ ᱠᱷᱚᱱ ᱯᱮᱭᱟ ᱠᱩᱲᱤ ᱠᱚ ᱟᱹᱜᱩ ᱠᱮᱫ ᱠᱚᱣᱟ, ᱤᱭᱚᱝ ᱠᱩᱲᱤ, ᱢᱮᱛᱟᱜ ᱢᱮ ᱰᱟᱺᱜᱩᱣᱟᱹ ᱠᱩᱲᱤ᱾ ᱟᱨ ᱩᱱᱠᱩ ᱫᱚ ᱟᱥᱮᱱ ᱵᱟᱲᱟ ᱠᱮᱫ ᱠᱚᱣᱟ ᱠᱚ ᱚᱠᱟ ᱠᱚᱨᱮ ᱪᱚᱝ᱾ ᱟᱨ ᱤᱱᱟᱹ ᱛᱟᱭᱚᱢ ᱫᱚ ᱪᱮᱫ ᱠᱚ ᱪᱤᱠᱟᱹᱜ ᱠᱟᱱᱟ? ᱛᱚᱵᱮ ᱢᱤᱫᱴᱮᱱ ᱦᱳᱴᱮᱞ ᱨᱮ ᱫᱟᱠᱟ ᱡᱚᱢ ᱠᱚ ᱤᱫᱤ ᱠᱮᱫ ᱠᱚᱣᱟ, ᱚᱱᱟ ᱫᱚ ᱜᱚᱥᱟᱭᱜᱟᱸᱣ ᱠᱚ ᱢᱮᱛᱟᱜ ᱠᱟᱱᱟ, ᱜᱚᱥᱟᱭᱜᱟᱸᱣ ᱴᱟᱣᱩᱱ᱾ ᱟᱫᱚ ᱚᱸᱰᱮ ᱡᱚᱢ ᱵᱟᱲᱟ ᱦᱚᱪᱚ ᱠᱟᱛᱮᱫ ᱩᱱᱠᱩ ᱠᱚ ᱢᱮᱛᱟ ᱠᱚ ᱠᱟᱱᱟ, "ᱛᱤᱦᱤᱧ ᱜᱮ ᱟᱯᱮ ᱫᱚ ᱡᱚᱢ ᱢᱩᱪᱟᱹᱫ, ᱟᱨ ᱫᱟᱠᱟ ᱡᱚᱢ ᱫᱚ ᱵᱟᱯᱮ ᱧᱟᱢᱟ᱾" ᱟᱫᱚ ᱚᱱᱠᱟ ᱜᱮ ᱢᱤᱫᱴᱮᱱ ᱵᱤᱨ ᱡᱟᱭᱜᱟ ᱠᱟᱱᱟ, ᱜᱟᱡᱟᱲ ᱡᱟᱭᱜᱟ ᱠᱟᱱᱟ, ᱢᱤᱫᱴᱮᱱ ᱵᱚᱲᱚ ᱵᱤᱞ, ᱦᱚᱲ ᱟᱛᱳ ᱠᱚ ᱢᱮᱛᱟᱜᱼᱟ ᱵᱚᱲᱚ ᱵᱤᱞ ᱟᱛᱳ᱾ ᱚᱱᱟ ᱟᱛᱳ ᱯᱷᱮᱰ ᱨᱮ ᱤᱫᱤ ᱠᱟᱛᱮ ᱠᱚ ᱜᱚᱡ ᱠᱮᱫ ᱠᱚᱣᱟ᱾ ᱜᱚᱡ ᱠᱟᱛᱮ ᱛᱚ ᱩᱱᱠᱩ ᱪᱮᱫ ᱠᱚ ᱪᱤᱠᱟ ᱠᱮᱫᱟ? ᱛᱚᱵᱮ ᱦᱚᱲ ᱢᱟ ᱟᱜ ᱥᱟᱨ ᱵᱚ ᱵᱮᱵᱚᱦᱟᱨᱟ, ᱯᱟᱹᱧᱪᱤ ᱰᱮᱸᱜᱟ ᱵᱚ ᱵᱮᱵᱚᱦᱟᱨᱟ, ᱛᱚ ᱱᱩᱠᱩ ᱫᱚ ᱚᱱᱟ ᱯᱟᱹᱧᱪᱤ ᱟᱨ ᱟᱜ ᱥᱟᱨ ᱯᱟᱹᱲᱤ ᱠᱚᱠᱚ ᱜᱩᱛᱩᱣᱟᱜ ᱠᱚᱣᱟ ᱟᱨ ᱠᱚ ᱚᱱᱟ ᱠᱚ ᱧᱤᱨ ᱵᱟᱹᱜᱤᱭᱮᱫᱟ ᱟᱨ ᱠᱚ ᱫᱟᱹᱲ ᱠᱮᱫᱟ᱾ ᱟᱫᱚ ᱛᱟᱭᱚᱢ ᱛᱮ ᱚᱸᱰᱮ ᱠᱷᱚᱱ ᱜᱮ ᱦᱩᱭᱩᱜ ᱱᱟ, ᱧᱮᱞ ᱠᱮᱫ ᱠᱚᱣᱟ ᱠᱚ ᱱᱩᱠᱩ ᱢᱟ ᱮᱴᱟᱜ ᱡᱟᱹᱛ ᱠᱟᱱᱟ ᱠᱚ, ᱟᱨ ᱩᱱᱠᱩᱣᱟᱜ ᱢᱮᱫᱦᱟ ᱨᱮᱫᱚ ᱚᱱᱠᱟᱱᱟᱜ ᱮᱥᱤᱰ ᱠᱚ ᱫᱩᱞ ᱠᱮᱫᱟ ᱡᱮ ᱵᱟᱠᱚ ᱧᱮᱞ ᱴᱷᱤᱠᱚᱜ ᱡᱮᱢᱚᱱ, ᱚᱠᱚᱭ ᱠᱟᱱᱟ ᱠᱚ, ᱚᱠᱟᱨᱮᱱ ᱠᱟᱱᱟ ᱠᱚ, ᱪᱤᱞᱤ ᱡᱟᱹᱛ ᱠᱟᱱᱟ ᱠᱚ᱾ ᱛᱟᱭᱚᱢ ᱛᱮ ᱩᱱᱠᱩ ᱫᱚ ᱟᱠᱚᱣᱟᱜ ᱰᱨᱮᱥ ᱛᱮᱠᱚ ᱰᱨᱮᱥ ᱠᱟᱜ ᱠᱚᱛᱮ ᱛᱟᱭᱚᱢ ᱛᱮᱠᱚ ᱢᱮᱱ ᱠᱮᱫᱟ, "ᱱᱩᱠᱩ ᱫᱚ ᱟᱞᱮ ᱡᱟᱹᱛ ᱠᱟᱱᱟ ᱠᱚ, ᱱᱚᱜᱼᱚᱭ ᱥᱟᱱᱛᱟᱲ ᱦᱚᱲ ᱠᱚ ᱜᱚᱡ ᱮᱫ ᱠᱚᱣᱟ, ᱜᱚᱡ ᱠᱮᱫ ᱠᱚᱣᱟ ᱠᱚ, ᱱᱤᱛᱚᱜ ᱫᱚ ᱱᱩᱠᱩ ᱩᱯᱚᱨ ᱨᱮ ᱮᱠᱥᱚᱱ ᱦᱟᱛᱟᱣ ᱡᱟᱹᱨᱩᱲᱟ, ᱞᱟᱜᱟ ᱠᱚ ᱡᱟᱹᱨᱩᱲᱟ᱾" ᱛᱚ ᱵᱟᱹᱭ ᱵᱟᱹᱭ ᱛᱮ ᱮᱦᱚᱵ ᱠᱚ ᱞᱟᱜᱟᱣ ᱮᱱᱟ, ᱦᱚᱲ ᱩᱯᱚᱨ ᱨᱮ ᱚᱛᱛᱟᱪᱟᱨ ᱠᱚ ᱞᱟᱜᱟᱣ ᱮᱱᱟ᱾ ᱦᱚᱨ ᱵᱤᱨ ᱠᱚᱨᱮ ᱧᱟᱢ ᱢᱮᱭᱟ, ᱫᱟᱞ ᱢᱮᱭᱟᱭ, ᱠᱩᱴᱟᱹᱢ ᱜᱚᱡ ᱢᱮᱭᱟᱭ, ᱢᱮᱱᱠᱷᱟᱱ ᱱᱟᱱᱟᱱ ᱚᱛᱛᱟᱪᱟᱨ᱾ ᱛᱚ ᱚᱸᱰᱮ ᱠᱷᱚᱱ ᱜᱮ ᱚᱱᱟ ᱛᱷᱚᱲᱟ ᱫᱤᱱ ᱪᱟᱞᱟᱣ ᱮᱱᱟ, ᱚᱱᱟᱛᱮ ᱵᱟᱝ ᱥᱟᱢᱵᱲᱟᱣ ᱞᱮᱱᱟ, ᱯᱩᱞᱤᱥ ᱯᱨᱚᱥᱟᱥᱚᱱ ᱦᱚᱸ ᱵᱟᱠᱚ ᱥᱟᱢᱵᱲᱟᱣ ᱞᱮᱫ ᱥᱮᱫ ᱞᱮᱠᱟᱛᱮ ᱚᱱᱟ ᱫᱚ ᱞᱟᱹᱴᱩ ᱪᱟᱞᱟᱣ ᱮᱱᱟ᱾ ᱮᱱᱠᱟᱛᱮ ᱢᱚᱴᱟᱢᱩᱴᱤ ᱯᱮᱭᱟ ᱡᱮᱞᱟ ᱨᱮ, ᱡᱟᱦᱟᱸ ᱠᱚ ᱢᱮᱛᱟᱜ ᱠᱟᱱᱟ ᱯᱨᱚᱛᱷᱚᱢ ᱠᱚᱠᱲᱟᱡᱷᱟᱲ ᱡᱮᱞᱟ, ᱥᱮᱨᱟᱝ ᱡᱮᱞᱟ, ᱜᱳᱣᱟᱞᱯᱟᱲᱟ ᱡᱮᱞᱟ ᱟᱨ ᱫᱷᱩᱵᱽᱲᱤ ᱡᱮᱞᱟ, ᱚᱱᱟ ᱯᱩᱱᱭᱟ ᱡᱮᱞᱟ ᱵᱷᱤᱛᱨᱤ ᱨᱮ ᱞᱟᱜᱟ ᱪᱟᱵᱟ ᱠᱮᱫ ᱠᱚᱣᱟ ᱠᱚ ᱦᱚᱲ ᱫᱚ᱾ ᱜᱚᱡ ᱠᱚᱠᱚ ᱜᱚᱡ ᱠᱮᱫ ᱠᱚᱣᱟ, ᱱᱚᱝᱠᱟ ᱠᱚ ᱜᱚᱡ ᱠᱮᱫ ᱠᱚᱣᱟ, ᱢᱟᱱᱮ ᱚᱱᱮ ᱯᱟᱴ ᱯᱮ ᱧᱮᱞ ᱠᱟᱜ ᱜᱮᱭᱟ, ᱯᱟᱴ ᱪᱮᱫ ᱞᱮᱠᱟ ᱠᱚ ᱜᱮᱫᱟ ᱟᱨ ᱪᱮᱫ ᱞᱮᱠᱟ ᱪᱟᱹᱞᱤ ᱠᱟᱛᱮ ᱢᱤᱫᱴᱮᱱ ᱜᱟᱰᱟ ᱨᱮ ᱥᱮ ᱢᱤᱫᱴᱮᱱ ᱰᱩᱝᱨᱤ ᱨᱮᱠᱚ ᱪᱟᱰᱩᱭᱟ, ᱛᱚ ᱥᱮᱭᱟ ᱵᱚ ᱥᱟᱞᱟᱭᱟ᱾ ᱚᱱᱮ ᱚᱱᱠᱟ ᱠᱚ ᱜᱚᱡ ᱠᱮᱫ ᱠᱚᱣᱟ ᱡᱮ ᱢᱤᱫᱴᱮᱱ ᱜᱟᱰᱟ ᱠᱟᱱᱟ, ᱵᱤᱨ ᱛᱟᱞᱟᱛᱮ ᱡᱟᱦᱟᱸ ᱜᱟᱰᱟ ᱪᱟᱞᱟᱣ ᱠᱟᱱᱟ, ᱚᱱᱟ ᱜᱟᱰᱟ ᱨᱮ ᱱᱩᱠᱩ ᱫᱚ ᱪᱟᱹᱞᱤ ᱠᱮᱫ ᱠᱚᱣᱟ ᱠᱚ, ᱠᱟᱹᱴᱤᱡ ᱠᱷᱚᱱ ᱞᱟᱹᱴᱩ ᱠᱷᱚᱱ ᱡᱚᱛᱚ ᱢᱮᱥᱟᱞ ᱠᱟᱛᱮ ᱚᱱᱟᱨᱮ ᱪᱟᱹᱞᱤ ᱠᱟᱛᱮ ᱱᱩᱠᱩ ᱠᱚ ᱟᱹᱛᱩ ᱞᱮᱫ ᱠᱚᱣᱟ 1996 ᱢᱮ ᱢᱟᱥ ᱨᱮ᱾ ᱟᱫᱚ ᱦᱚᱸᱜᱼᱚ ᱱᱚᱝᱠᱟ ᱫᱩᱨᱫᱚᱨᱥᱚᱱ ᱩᱱᱟᱹᱜ ᱠᱷᱚᱱ ᱜᱮ ᱦᱩᱭᱩᱜ ᱠᱟᱱᱟ, ᱥᱨᱤᱥᱴᱤ ᱠᱟᱱᱟ᱾ ᱡᱚᱛᱚ ᱯᱨᱚᱥᱟᱥᱚᱱ ᱚᱱᱟ ᱵᱟᱰᱟᱭ ᱛᱩᱞᱩᱡ ᱚᱱᱟ ᱠᱚ ᱠᱟᱹᱢᱤ ᱨᱮ ᱵᱟᱠᱚ ᱫᱩᱜ ᱫᱟᱨᱟᱢ ᱫᱟᱲᱮᱭᱟᱜ ᱠᱟᱱᱟ, ᱵᱟᱠᱚ ᱛᱤᱸᱜᱩ ᱫᱟᱨᱟᱢ ᱫᱟᱲᱮᱭᱟᱜ ᱠᱟᱱᱟ᱾ ᱚᱸᱰᱮᱱ ᱠᱚ ᱡᱚᱛᱚ ᱜᱮ ᱟᱠᱚ ᱜᱮ ᱢᱮᱪᱚᱜ, ᱡᱟᱦᱟᱸ ᱫᱚ ᱢᱮᱪᱚᱜ ᱡᱟᱹᱛ ᱠᱚ ᱢᱮᱛᱟ ᱠᱚ ᱠᱟᱱᱟ, ᱚᱸᱰᱮᱱ ᱠᱚᱫᱚ ᱥᱮ ᱵᱤᱦᱟᱨ, ᱡᱷᱟᱲᱠᱷᱚᱸᱰ, ᱩᱲᱤᱥᱥᱟ ᱠᱚᱨᱮᱱ ᱫᱚᱠᱚ ᱢᱮᱛᱟ ᱠᱚ ᱠᱟᱱᱟ ᱞᱚᱞᱚ ᱟᱛᱟᱝ, ᱵᱚᱰᱚ᱾ ᱛᱚ ᱱᱩᱠᱩ ᱡᱟᱹᱛ ᱱᱚᱜᱼᱚ ᱱᱚᱝᱠᱟ ᱦᱟᱞᱚᱛ ᱛᱤᱦᱤᱧ ᱫᱷᱟᱹᱨᱤᱡ 1996 ᱨᱮ ᱡᱟᱦᱟᱸ ᱦᱩᱭ ᱞᱮᱱᱟ, ᱚᱱᱟ ᱠᱷᱚᱱ ᱫᱚᱠᱚ ᱨᱩᱣᱟᱹᱲ ᱠᱮᱫ ᱠᱚᱣᱟ᱾ ᱩᱱ ᱥᱚᱢᱚᱭ ᱨᱮᱫᱚ 10,000 ᱴᱟᱠᱟ ᱠᱟᱛᱮ ᱠᱚ ᱮᱢᱟᱜ ᱠᱚ ᱛᱟᱦᱮᱱᱟ ᱜᱷᱚᱨ ᱯᱩᱨᱛᱤ᱾ ᱢᱤᱫᱴᱮᱱ 10,000 ᱴᱟᱠᱟ ᱨᱮᱭᱟᱜ ᱥᱚᱢᱯᱚᱛᱤ ᱢᱤᱫᱴᱮᱱ ᱚᱲᱟᱜ ᱨᱮ ᱱᱤᱛᱚᱜ ᱵᱟᱹᱱᱩᱜᱼᱟ᱾ 10,000 ᱫᱚ ᱪᱮᱫ ᱦᱚᱸ ᱵᱟᱝ ᱠᱟᱱᱟ᱾ ᱢᱤᱫᱴᱮᱱ ᱜᱷᱟᱨᱚᱸᱡᱽ ᱨᱮᱭᱟᱜ ᱥᱚᱢᱯᱚᱛᱤ 5 ᱞᱟᱠᱷ, 6 ᱞᱟᱠᱷ ᱴᱟᱠᱟ ᱨᱮᱭᱟᱜ ᱥᱚᱢᱯᱚᱛᱤ ᱢᱮᱱᱟᱜᱼᱟ, ᱥᱮ ᱡᱟᱹᱥᱛᱤ ᱜᱮ᱾ ᱛᱚ ᱮᱱᱦᱚᱸ ᱦᱚᱲ ᱦᱚᱯᱚᱱ ᱟᱠᱚᱣᱟᱜ ᱡᱟᱭᱜᱟ ᱡᱚᱢᱤ ᱢᱮᱱᱟᱜ ᱛᱮ ᱡᱚᱛᱚ ᱠᱚ ᱨᱩᱣᱟᱹᱲ ᱪᱟᱞᱟᱣᱱᱟ, ᱟᱠᱚᱣᱟᱜ ᱟᱛᱳ ᱨᱮᱠᱚ ᱵᱚᱥᱚᱵᱟᱥ ᱱᱟ᱾ ᱛᱚᱵᱮ ᱩᱱᱠᱩ ᱠᱚ ᱛᱟᱦᱮᱸᱭᱮᱱᱟ, ᱟᱵᱟᱨ ᱤᱱᱠᱟᱛᱮ ᱦᱩᱭᱱᱟ, ᱛᱟᱦᱮᱸᱭᱮᱱᱟᱠᱚ ᱛᱷᱚᱲᱟ ᱫᱤᱱ᱾ ᱚᱱᱟ ᱪᱟᱞᱟᱣ ᱠᱟᱛᱮ 98 ᱨᱮ ᱢᱤᱫᱴᱮᱱ ᱟᱨᱦᱚᱸ ᱦᱩᱭᱱᱟ ᱚᱱᱠᱟ ᱜᱮ ᱦᱟᱞᱚᱛ᱾ ᱛᱚᱵᱮ 98 ᱨᱮ ᱚᱱᱮ ᱵᱚᱭᱮᱥ ᱠᱚ ᱠᱟᱹᱴᱤᱡ ᱛᱟᱦᱮᱸ ᱠᱟᱱᱟ, ᱤᱱᱟᱹ ᱚᱠᱛᱮ ᱨᱮ ᱡᱚᱠᱷᱚᱱ ᱰᱟᱦᱟᱨ ᱟᱲᱮ ᱟᱲᱮ ᱛᱮ ᱯᱩᱞᱤᱥ ᱟᱱᱛᱮ, ᱯᱩᱞᱤᱥ ᱯᱨᱚᱥᱟᱥᱚᱱ ᱟᱱᱛᱮ, ᱩᱱᱠᱩ ᱦᱚᱸ ᱦᱟᱹᱛᱭᱟᱹᱨ ᱫᱚ ᱵᱟᱠᱚ ᱟᱹᱜᱩ ᱟᱠᱟᱫᱟ, ᱩᱱᱠᱩ ᱡᱟᱦᱟᱸ ᱣᱟᱭᱟᱨᱞᱮᱥ ᱵᱟᱠᱚ ᱟᱹᱜᱩ ᱟᱠᱟᱫᱟ, ᱠᱷᱟᱹᱞᱤ ᱜᱟᱹᱰᱤ ᱟᱨ ᱥᱚᱸᱜᱮ ᱛᱮᱠᱚ ᱦᱮᱡ ᱟᱠᱟᱱᱟ᱾ ᱟᱨ ᱩᱱᱠᱩ ᱢᱮᱪᱚ ᱡᱟᱹᱛ, ᱡᱟᱦᱟᱸ ᱫᱚ ᱵᱚᱰᱚ ᱡᱟᱹᱛ ᱴᱷᱮᱱ ᱠᱚ ᱱᱮᱦᱚᱨᱚᱜ ᱠᱟᱱᱟ, ᱟᱞᱚᱯᱮ ᱡᱟᱦᱟᱸ ᱞᱮᱠᱟ ᱠᱚᱣᱟ, ᱱᱩᱠᱩ ᱡᱟᱦᱟᱸ ᱞᱮᱠᱟᱛᱮ ᱟᱞᱮᱭᱟᱜ ᱮᱥᱰᱤᱳᱣᱟᱜ ᱚᱨᱰᱟᱨ ᱢᱮᱱᱟᱜᱼᱟ, ᱡᱟᱦᱟᱸ ᱞᱮᱠᱟ ᱛᱮᱜᱮ ᱢᱚᱡᱽ ᱛᱮ ᱡᱮᱢᱚᱱ ᱞᱮ ᱤᱫᱤ ᱥᱮᱴᱮᱨ ᱠᱚ᱾ ᱛᱚᱵᱮ ᱮᱱᱠᱟ ᱛᱮᱠᱚ ᱤᱫᱤ ᱠᱮᱫ ᱞᱮᱭᱟ, ᱰᱟᱦᱟᱨ ᱟᱲᱮ ᱟᱲᱮ ᱛᱮ ᱟᱨᱟᱜ ᱯᱩᱸᱰ ᱠᱚ ᱵᱮᱸᱜᱮᱫ ᱵᱟᱲᱟᱭᱮᱫᱟ᱾ ᱩᱱᱠᱩ ᱫᱚ ᱚᱠᱚᱭᱟᱜ ᱫᱚ ᱢᱮᱱᱟᱜ ᱛᱟᱠᱚᱣᱟ ᱮᱥᱞᱟᱨ, ᱚᱠᱚᱭᱟᱜ ᱮᱞᱮᱢᱡᱤ, ᱚᱠᱚᱭᱟᱜ ᱠᱟᱴᱩᱥ, ᱚᱠᱚᱭᱟᱜ ᱢᱟᱣᱡᱟᱨ, ᱢᱟᱱᱮ ᱱᱟᱱᱟᱱ ᱦᱟᱹᱛᱭᱟᱹᱨ ᱧᱮᱞ ᱛᱟᱭᱟᱢ, ᱟᱨ ᱩᱱᱠᱩ ᱠᱚ ᱪᱮᱫ ᱞᱮᱠᱟ ᱪᱚ ᱨᱟᱸᱜᱟᱣ ᱛᱮ᱾ ᱟᱫᱚ ᱩᱱᱟᱹᱜ ᱠᱟᱹᱴᱤᱡ ᱵᱚᱭᱮᱥ ᱨᱮ ᱵᱚᱛᱚᱨ ᱦᱚᱸ ᱵᱚᱛᱚᱨ ᱟᱹᱭᱠᱟᱹᱜ ᱠᱟᱱᱟ, ᱟᱨ ᱵᱚᱛᱚᱨ ᱠᱟᱛᱮ ᱦᱚᱸ ᱪᱮᱫ ᱮᱢ ᱢᱮᱱᱟ, ᱪᱟᱞᱟᱜ ᱢᱟ ᱡᱟᱹᱨᱩᱲ ᱜᱮᱭᱟ ᱵᱟᱧᱪᱟᱣ ᱞᱟᱹᱜᱤᱫ᱾ ᱟᱫᱚ ᱤᱱᱠᱟᱛᱮ ᱡᱟᱦᱟᱸ ᱠᱚ ᱤᱫᱤ ᱠᱮᱫ ᱞᱮᱭᱟ, ᱚᱱᱟ ᱫᱚ ᱜᱩᱨᱩᱯᱤᱞᱟ ᱠᱚ ᱢᱮᱛᱟᱜᱼᱟ, ᱜᱩᱨᱩᱯᱤᱞᱟ, ᱟᱨ ᱵᱞᱚᱠ ᱦᱚᱸ ᱚᱱᱟ ᱠᱟᱱ ᱛᱟᱞᱮ ᱜᱮᱭᱟ᱾ ᱛᱚ ᱚᱸᱰᱮ ᱢᱤᱫᱴᱮᱱ ᱞᱟᱹᱴᱩ ᱠᱮᱢᱯ ᱦᱩᱭᱱᱟ, ᱚᱸᱰᱮ ᱞᱮ ᱛᱟᱦᱮᱸᱭᱮᱱᱟ᱾ ᱛᱷᱚᱲᱟ ᱫᱤᱱ ᱛᱟᱦᱮᱸ ᱠᱟᱛᱮ ᱛᱚ ᱟᱨᱦᱚᱸ ᱚᱱᱠᱟ ᱜᱮ ᱢᱮᱪᱚ ᱠᱚᱫᱚ ᱠᱚ ᱵᱩᱫᱽᱫᱷᱤ ᱠᱮᱫᱟ, ᱵᱟᱝ, ᱩᱱᱠᱩ ᱫᱚ ᱴᱚᱞᱟ ᱯᱟᱲᱟ ᱛᱮᱜᱮ ᱨᱩᱣᱟᱹᱲ ᱠᱚ ᱡᱟᱹᱨᱩᱲᱟ᱾ ᱛᱚᱵᱮ ᱦᱚᱲ ᱠᱚᱣᱟᱜ ᱡᱟᱦᱟᱸ ᱡᱚᱢᱤ ᱡᱟᱭᱜᱟ ᱠᱚᱫᱚ ᱟᱫᱚᱢ ᱡᱟᱭᱜᱟ ᱠᱚᱨᱮ ᱫᱚᱠᱚ ᱫᱚᱠᱷᱚᱞ ᱵᱟᱲᱟ ᱟᱠᱟᱫ ᱛᱟᱦᱮᱱᱟ, ᱟᱫᱚᱢ ᱫᱚ ᱢᱚᱡᱽ ᱢᱚᱡᱽ ᱛᱮᱜᱮ ᱠᱚ ᱟᱲᱟᱜ ᱠᱟᱫᱟ, ᱟᱫᱚᱢ ᱫᱚ ᱛᱷᱚᱲᱟ ᱡᱷᱚᱜᱽᱲᱟ ᱧᱚᱜ ᱠᱟᱛᱮ ᱠᱚ ᱟᱲᱟᱜ ᱠᱮᱫᱟ᱾ ᱛᱚ ᱛᱟᱦᱮᱸᱭᱮᱱᱟ ᱠᱚ ᱵᱚᱥᱚᱵᱟᱥ, ᱛᱟᱭᱚᱢ ᱛᱮᱫᱚ ᱮᱦᱚᱵ ᱮᱱᱟ ᱟᱨᱦᱚᱸ ᱚᱱᱠᱟ ᱜᱮ᱾ ᱛᱚ ᱚᱱᱟ ᱮᱦᱚᱵ ᱛᱟᱭᱚᱢ ᱟᱫᱚ ᱟᱨᱦᱚᱸ ᱚᱱᱠᱟ ᱜᱮ ᱛᱟᱦᱮᱸᱭᱮᱱᱟ 2014᱾ 2014 ᱨᱮ ᱚᱱᱠᱟᱱᱟᱜ ᱜᱷᱚᱴᱚᱱᱟ ᱦᱩᱭᱱᱟ᱾ ᱟᱫᱚ ᱚᱱᱟ ᱜᱷᱚᱴᱚᱱᱟ ᱨᱮᱫᱚ ᱱᱚᱝᱠᱟ ᱦᱩᱭᱱᱟ, ᱰᱤᱥᱮᱢᱵᱚᱨ ᱢᱟᱥ ᱛᱟᱦᱮᱸ ᱠᱟᱱᱟ, 30 ᱛᱟᱹᱨᱤᱠᱷ᱾ ᱟᱨ ᱚᱱᱟ 30 ᱛᱟᱹᱨᱤᱠᱷ ᱨᱮ ᱯᱟᱠᱲᱤᱜᱩᱲᱤ ᱟᱛᱳ ᱠᱚ ᱢᱮᱛᱟᱜᱼᱟ᱾ ᱛᱚ ᱚᱱᱟ ᱯᱟᱠᱲᱤᱜᱩᱲᱤ ᱟᱛᱳ ᱨᱮ ᱡᱩᱨᱩᱜ ᱠᱟᱱ ᱛᱟᱦᱮᱱᱟᱠᱚ ᱥᱮᱛᱟᱜ ᱵᱮᱲᱟ ᱨᱮ᱾ ᱡᱩᱨᱩᱜ ᱠᱟᱱ ᱛᱟᱦᱮᱱᱟᱠᱚ, ᱟᱨ ᱩᱱᱠᱩ ᱫᱚ ᱡᱩᱨᱩᱜ ᱦᱚᱲ, ᱟᱠᱚ ᱫᱚ ᱦᱟᱯᱮ ᱦᱟᱯᱮ ᱛᱮ ᱢᱚᱴᱚᱨ ᱥᱟᱭᱠᱮᱞ ᱛᱮ ᱪᱟᱞᱟᱣ ᱠᱟᱛᱮ ᱠᱚ ᱴᱷᱩ ᱜᱚᱡ ᱦᱚᱴᱚ ᱠᱟᱜ ᱠᱚᱣᱟ, ᱟᱭᱢᱟ ᱰᱷᱮᱨ ᱦᱚᱲ ᱠᱚ ᱜᱚᱡ ᱠᱮᱫ ᱠᱚᱣᱟ, ᱟᱨ ᱩᱱᱠᱩ ᱫᱚᱠᱚ ᱫᱟᱹᱲ ᱮᱱᱟ᱾ ᱛᱚ ᱚᱱᱟ ᱨᱮᱦᱚᱸ ᱚᱱᱠᱟ ᱜᱮ ᱛᱷᱚᱲᱟ ᱛᱷᱚᱲᱟ ᱠᱟᱹᱴᱤᱡ ᱠᱟᱹᱴᱤᱡ ᱠᱮᱢᱯ ᱠᱚ ᱵᱮᱱᱟᱣ ᱠᱮᱜᱼᱟ ᱦᱚᱲ, ᱟᱨ ᱠᱮᱢᱯ ᱵᱮᱱᱟᱣ ᱠᱟᱛᱮ ᱠᱚ ᱛᱟᱦᱮᱸᱭᱮᱱᱟ ᱠᱤᱪᱷᱩ ᱫᱤᱱ, ᱚᱱᱟ ᱡᱚᱢ ᱠᱚ ᱮᱢ ᱵᱟᱲᱟᱣᱟᱫ ᱠᱚᱣᱟ ᱠᱚ᱾ ᱟᱵᱟᱨ ᱢᱮᱱᱮᱫ ᱠᱚᱣᱟ ᱥᱟᱱᱛᱤᱱᱟ, ᱟᱨ ᱱᱚᱝᱠᱟᱱᱟᱜ ᱫᱚ ᱵᱟᱝ ᱦᱩᱭᱩᱜᱼᱟ ᱛᱤᱦᱤᱧ ᱠᱷᱚᱱ ᱫᱚ᱾ ᱦᱮᱸ, ᱫᱮᱞᱟ ᱟᱯᱮ ᱵᱟᱥᱛᱤ ᱛᱮ ᱨᱩᱣᱟᱹᱲᱚᱜ ᱯᱮ, ᱚᱲᱟᱜ ᱛᱮ ᱨᱩᱣᱟᱹᱲᱚᱜ ᱯᱮ, ᱱᱚᱜᱼᱚᱭ ᱴᱷᱤᱠ ᱜᱮᱭᱟ, ᱡᱟᱦᱟᱱᱟᱜ ᱫᱚ ᱮᱱ ᱨᱮᱫᱚ ᱵᱟᱠᱚ ᱵᱟᱹᱲᱤᱡ ᱞᱮᱫ ᱛᱟᱠᱚᱣᱟ᱾ ᱛᱚ ᱛᱷᱚᱲᱟ ᱫᱤᱱ ᱛᱟᱦᱮᱸ ᱠᱟᱛᱮ ᱟᱨᱦᱚᱸ ᱠᱚ ᱨᱩᱣᱟᱹᱲ ᱪᱟᱞᱟᱣᱱᱟ᱾ ᱟᱫᱚ ᱨᱩᱣᱟᱹᱲ ᱛᱟᱭᱚᱢ ᱱᱚᱝᱠᱟ ᱜᱮ ᱟᱨᱦᱚᱸ ᱯᱚᱨᱤᱥᱛᱷᱤᱛᱤ ᱱᱚᱜᱼᱚᱭ ᱱᱚᱝᱠᱟ ᱜᱮ ᱪᱟᱞᱟᱣ ᱤᱫᱤᱜ ᱠᱟᱱᱟ᱾ ᱱᱚᱜᱼᱚᱭ ᱱᱤᱛᱚᱜ 2026 19 ᱡᱟᱱᱩᱣᱟᱨᱤ ᱡᱟᱦᱟᱸ ᱮᱦᱚᱵ ᱱᱟ, ᱛᱚ ᱱᱩᱠᱩ ᱢᱤᱫᱴᱮᱱ ᱱᱚᱝᱠᱟᱱᱟᱜ ᱵᱩᱫᱽᱫᱷᱤ ᱟᱠᱚᱣᱟᱜ ᱠᱩᱲᱯᱟᱲ ᱠᱚ ᱮᱦᱚᱵ ᱠᱟᱜᱼᱟ ᱡᱮ ᱰᱟᱝᱨᱟ ᱠᱚᱠᱚ ᱠᱩᱢᱵᱽᱲᱩ ᱠᱚᱣᱟ, ᱰᱟᱝᱨᱟ ᱠᱚᱠᱚ ᱠᱩᱢᱵᱽᱲᱩ ᱠᱚᱣᱟ ᱥᱠᱚᱨᱯᱤᱭᱳ ᱜᱟᱹᱰᱤ ᱛᱮ ᱵᱟ ᱚᱱᱠᱟᱱᱟᱜ ᱵᱳᱞᱮᱨᱳ ᱜᱟᱹᱰᱤ ᱛᱮ, ᱡᱮᱢᱚᱱ ᱦᱚᱲ ᱵᱩᱡᱷᱟᱹᱣ ᱵᱟᱠᱚ ᱧᱟᱢ᱾ ᱛᱚ ᱚᱱᱠᱟ ᱜᱮ 19 ᱛᱟᱹᱨᱤᱠᱷ, ᱡᱟᱦᱟᱸ ᱫᱚ ᱱᱚᱣᱟ ᱡᱟᱱᱩᱣᱟᱨᱤ 19 ᱛᱟᱹᱨᱤᱠᱷ 2026, ᱛᱚ ᱢᱤᱫᱴᱮᱱ ᱜᱳᱣᱨᱤᱱᱚᱜᱚᱨ ᱟᱛᱳ ᱠᱚ ᱢᱮᱛᱟᱜ ᱠᱟᱱᱟ, ᱟᱥᱟᱢ ᱠᱚᱠᱲᱟᱡᱷᱟᱲ ᱠᱟᱨᱤᱜᱟᱸᱣ ᱜᱳᱣᱨᱤᱱᱚᱜᱚᱨ ᱟᱛᱳ ᱨᱮ ᱠᱷᱚᱱ ᱛᱚᱵᱮ ᱠᱚ ᱧᱮᱞ ᱠᱮᱫᱟ, ᱚᱱᱠᱟ ᱜᱮᱠᱚ ᱵᱚᱞᱚ ᱟᱠᱟᱱᱟ ᱢᱤᱪᱚ, ᱟᱨ ᱰᱟᱝᱨᱟ ᱫᱚ ᱢᱤᱫ ᱚᱲᱟᱜ ᱨᱮᱱ ᱵᱟᱨᱭᱟ ᱵᱟᱝ ᱫᱚ ᱯᱮᱭᱟ ᱵᱟᱹᱱᱩᱜ ᱠᱚᱣᱟ᱾ ᱛᱚ ᱵᱟᱹᱱᱩᱜ ᱠᱚ ᱠᱷᱟᱡ ᱫᱚ ᱩᱱᱠᱩ ᱫᱚᱠᱚ ᱢᱮᱱᱫᱟ, "ᱵᱟᱝ, ᱰᱟᱝᱨᱟ ᱠᱩᱢᱵᱽᱲᱩ ᱠᱚ ᱦᱮᱡ ᱟᱠᱟᱱᱟ, ᱰᱟᱝᱨᱟ ᱫᱚᱠᱚ ᱵᱟᱹᱱᱩᱜ ᱠᱚᱣᱟ᱾" ᱛᱚᱵᱮ ᱨᱟᱲᱟᱣ ᱠᱟᱱᱟ ᱠᱚ, ᱧᱤᱫᱟᱹ ᱵᱮᱲᱟ ᱠᱟᱱᱟ, 7ᱴᱟ ᱠᱷᱚᱱ 7:30 ᱵᱷᱤᱛᱨᱤ, ᱢᱟᱱᱮ, ᱛᱚ ᱩᱱᱠᱩ ᱠᱟᱱ ᱜᱮᱭᱟ ᱠᱚ ᱠᱩᱢᱵᱽᱲᱩ᱾ ᱛᱚᱵᱮ ᱫᱚ ᱩᱱ ᱦᱤᱞᱳᱜ ᱫᱚ ᱢᱤᱫᱴᱮᱱ ᱥᱚᱨᱦᱟᱭ ᱯᱚᱨᱚᱵᱽ ᱛᱟᱦᱮᱸ ᱠᱟᱱ ᱛᱟᱠᱚᱣᱟ, 14 ᱡᱟᱱᱩᱣᱟᱨᱤ ᱠᱚ ᱩᱢ ᱞᱮᱫᱟ, ᱟᱨ 19 ᱡᱟᱱᱩᱣᱟᱨᱤ ᱫᱚ ᱥᱟᱠᱨᱟᱛ ᱥᱮᱸᱫᱽᱨᱟ ᱛᱟᱦᱮᱸ ᱠᱟᱱ ᱛᱟᱠᱚᱣᱟ᱾ ᱚᱠᱚᱭ ᱫᱚ ᱥᱟᱠᱨᱟᱛ ᱥᱮᱸᱫᱽᱨᱟ, ᱚᱠᱚᱭ ᱫᱚ ᱵᱮᱡᱷᱟ ᱛᱩᱧ ᱠᱚ ᱪᱟᱞᱟᱣ ᱵᱟᱲᱟ ᱟᱠᱟᱱ ᱛᱟᱦᱮᱱᱟ᱾ ᱛᱚ ᱯᱷᱳᱱ ᱵᱟᱲᱟᱣᱟᱫ ᱠᱚᱣᱟ ᱠᱚ ᱡᱮ ᱠᱩᱢᱵᱽᱲᱩ ᱜᱟᱹᱭ ᱰᱟᱝᱨᱟ ᱵᱟᱹᱱᱩᱜ ᱠᱚᱣᱟ, ᱯᱟᱥᱮ ᱠᱩᱢᱵᱽᱲᱩ ᱠᱮᱫ ᱠᱚᱣᱟ ᱠᱚ, ᱩᱱᱠᱩ ᱜᱟᱹᱰᱤ ᱛᱟᱦᱮᱸ ᱠᱟᱱᱟ ᱱᱚᱰᱮ᱾ ᱛᱚ ᱚᱱᱟ ᱜᱟᱹᱰᱤ ᱛᱷᱚᱲᱟ ᱡᱮᱞᱮᱧ ᱤᱫᱤ ᱠᱟᱛᱮ ᱫᱚ ᱞᱟᱭᱤᱴ ᱮ ᱤᱬᱤᱡ ᱠᱮᱫᱟ, ᱥᱠᱚᱨᱯᱤᱭᱳ ᱜᱟᱹᱰᱤ ᱛᱟᱦᱮᱸ ᱠᱟᱱᱟ, ᱞᱟᱭᱤᱴ ᱮ ᱤᱬᱤᱡ ᱠᱮᱫᱟ, ᱟᱫᱚ ᱤᱫᱤᱭᱫᱟᱭ ᱞᱟᱭᱤᱴ ᱤᱬᱤᱡ ᱠᱟᱛᱮ ᱨᱟᱸᱜᱟᱣ ᱜᱮ᱾ ᱛᱚ ᱩᱱᱠᱩ ᱠᱚ ᱢᱮᱱᱫᱟ, "ᱨᱟᱸᱜᱟᱣ ᱜᱮ ᱟᱹᱜᱩᱭᱫᱟ, ᱡᱟᱹᱨᱩᱲ ᱱᱩᱠᱩ ᱜᱟᱹᱰᱤ ᱣᱟᱞᱟ ᱜᱮ ᱠᱩᱢᱵᱽᱲᱩ ᱠᱟᱱᱟᱭ, ᱠᱩᱢᱵᱽᱲᱩ ᱠᱟᱱᱟ ᱠᱚ ᱱᱩᱠᱩ ᱫᱚ, ᱛᱤᱱᱟᱹᱜ ᱦᱚᱲ ᱪᱚ ᱢᱮᱱᱟᱜ ᱠᱚᱣᱟ᱾" ᱛᱚ ᱵᱟᱨ ᱦᱚᱲ ᱥᱮ ᱯᱮ ᱦᱚᱲ ᱠᱚ ᱛᱟᱦᱮᱸ ᱠᱟᱱᱟ᱾ ᱟᱫᱚ ᱛᱚᱵᱮ ᱦᱤᱡᱩᱜ ᱠᱟᱱᱟ ᱠᱚ ᱨᱟᱸᱜᱟᱣ ᱜᱮ, ᱛᱟᱦᱞᱮ ᱚᱱᱠᱟ ᱜᱮ ᱦᱚᱲ ᱠᱚ ᱛᱟᱦᱮᱸ ᱠᱟᱱᱟ, ᱵᱟᱨ ᱯᱮ ᱦᱚᱲ ᱩᱰᱩᱠ ᱱᱟᱠᱚ ᱚᱱᱟ ᱰᱟᱦᱟᱨ ᱥᱮᱱ, ᱵᱮᱡᱷᱟ ᱛᱩᱧ ᱦᱚᱲ ᱠᱚ ᱧᱤᱨ ᱩᱰᱩᱠ ᱱᱟ᱾ ᱛᱚ ᱰᱟᱦᱟᱨ ᱧᱚᱜ ᱨᱮᱜᱮ ᱠᱤᱱ ᱛᱤᱸᱜᱩ ᱟᱠᱟᱱ ᱛᱟᱦᱮᱱᱟ ᱵᱟᱨ ᱦᱚᱲ᱾ ᱧᱩᱛᱩᱢ ᱫᱚ ᱦᱟᱸᱜ ᱤᱧ ᱦᱤᱲᱤᱧ ᱠᱟᱜ ᱛᱟᱹᱠᱤᱱᱟ᱾ ᱟᱫᱚ ᱢᱤᱫ ᱦᱚᱲ ᱫᱚ ᱵᱟᱱᱟ ᱦᱚᱲ ᱠᱤᱱ ᱛᱟᱦᱮᱱ ᱴᱷᱚᱠᱚᱨ ᱮᱱᱟ ᱴᱷᱚᱠᱚᱨ ᱫᱚ, ᱟᱫᱚ ᱢᱤᱫ ᱦᱚᱲ ᱫᱚ ᱡᱟᱹᱱᱤᱡ ᱡᱟᱹᱥᱛᱤ ᱧᱚᱜ ᱩᱱᱤ ᱫᱚ ᱦᱚᱰᱜᱚᱨ ᱛᱚᱨᱟᱭᱮᱱᱟᱭ ᱜᱟᱹᱰᱤ ᱛᱮ᱾ ᱟᱫᱚ ᱛᱚᱵᱮ ᱩᱱᱤ ᱫᱚ ᱜᱚᱡ ᱮᱱᱟᱭ ᱚᱸᱰᱮ ᱜᱮ ᱦᱟᱥᱯᱟᱛᱟᱞ ᱨᱮ ᱤᱫᱤ ᱠᱟᱛᱮ᱾ ᱛᱚᱵᱮ ᱚᱱᱟ ᱜᱟᱹᱰᱤ ᱫᱚ ᱛᱷᱚᱲᱟ ᱡᱤᱞᱤᱧ ᱠᱚ ᱪᱟᱯᱟᱫ ᱵᱟᱲᱟ ᱠᱮᱫᱟ ᱫᱷᱤᱨᱤ ᱛᱮ, ᱩᱞᱴᱟᱹᱣ ᱮᱱᱟ᱾ ᱩᱞᱴᱟᱹᱣ ᱮᱱ ᱠᱷᱟᱡ ᱫᱚ ᱛᱟᱦᱞᱮ ᱚᱱᱟᱨᱮ ᱡᱟᱦᱟᱸ ᱦᱚᱲ ᱠᱚ ᱛᱟᱦᱮᱸ ᱠᱟᱱᱟ ᱩᱱᱠᱩ ᱫᱚ ᱚᱨ ᱩᱰᱩᱠ ᱵᱟᱲᱟ ᱠᱟᱛᱮ ᱠᱚ ᱫᱟᱞ ᱠᱮᱫ ᱠᱚᱣᱟ ᱢᱤᱪᱚᱜ ᱦᱚᱲ, ᱢᱤᱪᱚᱜ ᱜᱮᱠᱚ ᱛᱟᱦᱮᱸ ᱠᱟᱱᱟ ᱛᱮᱛᱮᱱ ᱠᱚᱢᱟ᱾ ᱟᱨ ᱫᱟᱞ ᱵᱟᱲᱟ ᱠᱮᱫ ᱠᱚᱣᱟ ᱠᱚ ᱫᱚ ᱩᱱᱤ ᱫᱚ ᱢᱤᱫᱴᱮᱱ ᱰᱨᱟᱭᱵᱷᱟᱨ ᱡᱟᱦᱟᱸᱭ ᱛᱟᱦᱮᱸ ᱠᱟᱱᱟ ᱩᱱᱤ ᱫᱚ ᱩᱱᱠᱩ ᱨᱮᱱ ᱦᱚᱸᱭ ᱜᱚᱡ ᱮᱱᱟ, ᱦᱚᱲ ᱨᱮᱱ ᱦᱚᱸᱭ ᱜᱚᱡ ᱮᱱᱟ ᱢᱤᱫᱴᱮᱱ, ᱩᱱᱠᱩ ᱨᱮᱱ ᱦᱚᱸᱭ ᱜᱚᱡ ᱮᱱᱟ᱾ ᱪᱮᱫ ᱠᱚ ᱪᱤᱠᱟ ᱠᱮᱫᱟ ᱚᱱᱟ ᱧᱤᱫᱟᱹ ᱵᱷᱤᱛᱨᱤ ᱨᱮ ᱡᱟᱦᱟᱱᱟᱜ ᱛᱚ ᱵᱟᱠᱚ ᱮᱦᱚᱵ ᱞᱮᱫᱟ ᱩᱱᱠᱩ ᱫᱚ, ᱛᱟᱦᱞᱮ ᱯᱩᱞᱤᱥ ᱯᱨᱚᱥᱟᱥᱚᱱ ᱫᱚ ᱩᱱᱠᱩ ᱦᱚᱲ ᱥᱟᱥᱟᱵ ᱠᱚ ᱮᱦᱚᱵ ᱠᱮᱫᱟ᱾ ᱚᱱᱟ ᱟᱹᱛᱩ ᱜᱳᱣᱨᱤᱱᱚᱜᱚᱨ ᱟᱹᱛᱩ, ᱜᱳᱣᱨᱤᱱᱚᱜᱚᱨ ᱟᱹᱛᱩ ᱯᱟᱥᱮ ᱨᱮ ᱟᱨᱦᱚᱸ ᱟᱹᱛᱩ ᱛᱟᱦᱮᱸ ᱠᱟᱱᱟ, ᱚᱱᱟ ᱠᱚ ᱟᱹᱛᱩ ᱨᱮ ᱵᱚᱞᱚ ᱠᱟᱛᱮ ᱠᱚ ᱥᱟᱵ ᱠᱮᱫ ᱠᱚᱣᱟ᱾ ᱦᱮᱸ, ᱢᱚᱡᱽ ᱢᱚᱡᱽ ᱛᱮᱜᱮ ᱟᱫᱚᱢ ᱦᱚᱲ ᱫᱚᱠᱚ ᱤᱫᱤ ᱠᱮᱫ ᱠᱚᱣᱟ, ᱛᱷᱚᱲᱟ ᱚᱠᱚᱭ ᱵᱩᱫᱽᱫᱷᱤ ᱵᱟᱰᱟᱭᱟ ᱡᱮ ᱡᱟᱦᱟᱱᱟᱜ ᱨᱚᱲ ᱫᱟᱲᱮᱭᱟᱜᱼᱟ, ᱚᱱᱠᱟᱱ ᱦᱚᱲ ᱫᱚᱠᱚ ᱩᱫᱩᱜ ᱠᱮᱫ ᱠᱚᱣᱟ, ᱫᱮᱞᱟ ᱱᱚᱝᱠᱟᱱᱟᱜ ᱜᱷᱚᱴᱚᱱᱟ ᱦᱩᱭ ᱠᱟᱱᱟ, ᱦᱮᱸ, ᱵᱚᱞᱮ ᱱᱚᱰᱮ ᱜᱳᱣᱨᱤᱱᱚᱜᱚᱨ ᱟᱹᱛᱩ ᱨᱮ ᱫᱮᱞᱟ ᱜᱟᱞᱢᱟᱨᱟᱣ ᱡᱩᱛ ᱟᱵᱚ᱾ ᱟᱨ ᱜᱟᱞᱢᱟᱨᱟᱣ ᱡᱩᱛ ᱟᱹᱜᱩ ᱢᱮᱱᱛᱮ ᱤᱫᱤ ᱠᱟᱛᱮ ᱛᱷᱟᱱᱟ ᱨᱮᱠᱚ ᱵᱷᱚᱨᱟᱣ ᱠᱟᱜ ᱠᱚᱣᱟ᱾ ᱢᱚᱴᱟᱢᱩᱴᱤ ᱱᱤᱛᱚᱜ ᱴᱳᱴᱟᱞ ᱯᱟᱥᱮ 29 ᱡᱚᱱ ᱜᱟᱱ ᱠᱚ ᱵᱷᱚᱨᱟᱣ ᱠᱟᱜ ᱠᱚᱣᱟ ᱛᱷᱟᱱᱟ ᱨᱮ᱾ ᱱᱩᱠᱩᱣᱟᱜ ᱡᱟᱦᱟᱱ ᱟᱲᱟᱜ ᱨᱮᱭᱟᱜ ᱡᱟᱦᱟᱱ ᱠᱷᱚᱵᱚᱨ ᱜᱮ ᱵᱟᱝ ᱦᱩᱭᱩᱜ ᱠᱟᱱᱟ᱾ ᱟᱫᱚ ᱛᱚᱵᱮ ᱱᱩᱠᱩ ᱢᱮᱪᱚ ᱚᱱᱟ ᱫᱚᱥᱟᱨ ᱦᱤᱞᱳᱜ ᱪᱮᱫ ᱠᱚ ᱪᱤᱠᱟ ᱠᱮᱫᱟ? ᱥᱮᱛᱟᱜ ᱵᱮᱲᱟ ᱨᱮ ᱢᱚᱝᱜᱚᱞᱵᱟᱨ ᱦᱤᱞᱳᱜ 20 ᱛᱟᱹᱨᱤᱠᱷ, ᱛᱚᱵᱮ ᱱᱚᱣᱟ ᱢᱤᱫᱴᱮᱱ ᱡᱟᱦᱟᱸ ᱠᱚ ᱢᱮᱛᱟᱜ ᱠᱟᱱ ᱛᱟᱦᱮᱱᱟ ᱠᱟᱹᱨᱤᱜᱟᱸᱣ, ᱡᱟᱦᱟᱸ ᱠᱟᱹᱨᱤᱜᱟᱸᱣ ᱢᱤᱫᱴᱮᱱ ᱢᱳᱲ ᱠᱟᱱᱟ, ᱢᱮᱱ ᱨᱳᱰ ᱢᱮᱱᱟᱜᱼᱟ, ᱢᱮᱱ ᱨᱳᱰ ᱯᱟᱥᱮ ᱨᱮᱜᱮ ᱢᱤᱫᱴᱮᱱ ᱠᱟᱹᱨᱤᱜᱟᱸᱣ ᱡᱟᱦᱟᱸ ᱴᱚᱞᱟ ᱞᱮᱠᱟ, ᱴᱚᱞᱟ ᱠᱟᱱᱟ, ᱚᱱᱟ ᱴᱚᱞᱟ ᱨᱮ ᱢᱤᱫᱴᱮᱱ ᱵᱟᱡᱟᱨ ᱞᱮᱠᱟ ᱛᱟᱦᱮᱸ ᱠᱟᱱᱟ, ᱚᱱᱟ ᱴᱚᱞᱟ ᱯᱟᱥᱮ ᱛᱮ᱾ ᱛᱚ ᱚᱱᱟ ᱵᱟᱡᱟᱨ ᱞᱟᱦᱟ ᱨᱮᱫᱚ ᱦᱚᱲ ᱠᱚᱣᱟᱜ ᱫᱚᱠᱟᱱ ᱛᱟᱦᱮᱸ ᱠᱟᱱᱟ, ᱚᱱᱟ ᱠᱚ ᱡᱮᱨᱮᱫ ᱠᱮᱫᱟ᱾ ᱚᱱᱠᱟ ᱟᱥᱟ ᱠᱚᱢᱤᱴᱤ ᱠᱚᱣᱟᱜ ᱢᱤᱫᱴᱮᱱ ᱤᱭᱟᱹ ᱛᱟᱦᱮᱸ ᱠᱟᱱᱟ, ᱚᱯᱷᱤᱥ ᱠᱚ ᱛᱟᱦᱮᱸ ᱠᱟᱱᱟ, ᱠᱚᱵᱨᱟ ᱵᱷᱚᱵᱚᱱ ᱠᱚ ᱛᱟᱦᱮᱸ ᱠᱟᱱᱟ, ᱦᱮᱸ, ᱚᱱᱟ ᱠᱚᱠᱚ ᱡᱮᱨᱮᱫ ᱠᱮᱫᱟ᱾ ᱚᱱᱟ ᱥᱟᱶ ᱥᱟᱶᱛᱮ ᱯᱨᱟᱭ ᱢᱟᱱᱮ 30ᱴᱤ ᱚᱲᱟᱜ, 30ᱴᱤ ᱚᱲᱟᱜ ᱨᱮ 26-27ᱴᱤ ᱚᱲᱟᱜ ᱫᱚᱠᱚ ᱨᱟᱯᱟᱜ ᱨᱚᱝᱜᱚ ᱩᱛᱟᱹᱨ ᱠᱮᱫᱟ, ᱟᱨ ᱵᱟᱹᱠᱤ ᱫᱚᱠᱚ ᱠᱩᱴᱟᱹᱢ ᱵᱟᱹᱲᱤᱡ ᱠᱮᱫᱟ᱾ ᱛᱚ ᱚᱸᱰᱮ ᱢᱟ ᱩᱱᱠᱩ ᱠᱚ ᱚᱱᱠᱟ ᱠᱮᱫ ᱛᱟᱠᱚᱣᱟ, ᱯᱷᱤᱨ ᱠᱚ ᱫᱟᱹᱲ ᱠᱮᱫᱟ ᱩᱱᱠᱩ ᱦᱚᱲ, ᱫᱟᱹᱲ ᱵᱟᱧᱪᱟᱣ ᱱᱟᱠᱚ ᱠᱮᱢᱯ ᱨᱮ᱾ ᱠᱮᱢᱯ ᱠᱮᱫᱟ ᱠᱚ, ᱡᱟᱜᱮ ᱜᱚᱲᱚ ᱡᱚᱛᱚ ᱡᱟᱦᱟᱸ ᱠᱚ ᱡᱮᱨᱮᱫ ᱪᱟᱵᱟ ᱠᱮᱫ ᱛᱟᱠᱚᱣᱟ, ᱩᱱᱠᱩᱣᱟᱜ ᱠᱤᱪᱨᱤᱡ ᱞᱟᱫᱮ ᱞᱟᱹᱜᱤᱫ ᱵᱟᱹᱱᱩᱜ ᱛᱟᱠᱚᱣᱟ᱾ ᱩᱱᱠᱩ ᱫᱚ ᱥᱤᱢ ᱥᱩᱠᱨᱤ ᱞᱮᱠᱟ ᱠᱚ ᱫᱟᱹᱲ ᱠᱮᱫᱟ, ᱡᱟᱦᱟᱸᱢ ᱞᱟᱜᱟᱭᱮ ᱠᱷᱟᱱ ᱫᱚ ᱡᱚᱛᱚ᱾ ᱛᱚᱵᱮ ᱩᱱᱠᱩ ᱢᱟ ᱚᱱᱛᱮ ᱠᱷᱚᱱ ᱠᱚ ᱦᱤᱡᱩᱜ ᱠᱟᱱᱟ ᱚᱱᱠᱟ ᱩᱱᱟᱹᱜ ᱰᱷᱮᱨ, ᱛᱚ ᱟᱨ ᱪᱮᱠᱟ ᱛᱮᱵᱚ ᱵᱟᱧᱪᱟᱜᱼᱟ? ᱛᱚ ᱩᱱᱠᱩ ᱫᱚ ᱠᱤᱪᱨᱤᱡ ᱠᱷᱟᱹᱰᱩᱣᱟᱹ ᱡᱟᱦᱟᱱᱟᱜ ᱪᱮᱫ ᱦᱚᱸ ᱵᱟᱠᱚ ᱟᱹᱛᱠᱤᱨ ᱫᱟᱲᱮᱭᱟᱫᱟ, ᱟᱠᱚᱣᱟᱜ ᱦᱚᱲᱢᱚ ᱠᱚ ᱵᱟᱧᱪᱟᱣ ᱠᱮᱫ ᱛᱟᱠᱚᱣᱟ ᱠᱷᱟᱹᱞᱤ᱾ ᱩᱱᱠᱩᱣᱟᱜ ᱠᱟᱜᱚᱡᱽ ᱯᱚᱛᱨᱚ, ᱴᱟᱠᱟ ᱯᱚᱭᱥᱟ, ᱡᱟᱦᱟᱸᱭ ᱠᱚ ᱛᱟᱦᱮᱸ ᱠᱟᱱᱟ 50,000, 60,000, ᱡᱟᱦᱟᱸ ᱴᱟᱠᱟ ᱠᱚ ᱫᱚᱦᱚ ᱵᱟᱲᱟ ᱞᱮᱫᱟ, ᱟᱫᱚᱢ ᱦᱚᱲ ᱫᱚ ᱢᱤᱫ ᱚᱲᱟᱜ ᱨᱮᱫᱚ ᱠᱚ ᱫᱚᱦᱚ ᱟᱠᱟᱫ ᱛᱟᱦᱮᱱᱟ, ᱚᱱᱟ ᱦᱚᱸ ᱵᱟᱠᱥᱟ ᱛᱮᱜᱮ ᱞᱚᱭᱮᱱᱟ ᱚᱱᱟ ᱴᱟᱠᱟ ᱠᱚᱦᱚᱸ᱾ ᱟᱨ ᱛᱟᱭᱚᱢ ᱛᱮ ᱪᱮᱫ ᱮ ᱪᱮᱠᱟ ᱠᱮᱫ ᱠᱚᱣᱟ ᱚᱸᱰᱮᱱ ᱠᱚ ᱟᱥᱟᱢ ᱥᱚᱨᱠᱟᱨ? ᱦᱮᱸ, ᱢᱟ ᱦᱩᱭᱱᱟ, ᱡᱟ ᱵᱷᱩᱞ ᱠᱮᱫᱟ ᱠᱚ, ᱱᱚᱣᱟ ᱡᱤᱱᱤᱥ ᱫᱚ ᱱᱚᱝᱠᱟᱭᱮᱱᱟ, ᱛᱚᱵᱮ ᱤᱧ ᱚᱸᱰᱮᱱ ᱠᱚ ᱦᱚᱲ ᱞᱟᱹᱜᱤᱫ ᱡᱟᱦᱟᱸ ᱩᱱᱤ ᱥᱟᱱᱛᱤ ᱠᱚᱢᱤᱴᱤ ᱜᱚᱴᱷᱚᱱᱟᱜ ᱠᱚᱣᱟ, ᱦᱚᱦᱚᱣᱟᱜ ᱠᱚᱣᱟᱭ, ᱵᱟᱝ ᱱᱚᱝᱠᱟᱱᱟᱜ ᱟᱨ ᱫᱚᱵᱽᱨᱟ ᱵᱟᱝ ᱦᱩᱭᱩᱜᱼᱟ᱾ ᱛᱚᱵᱮ ᱟᱨᱦᱚᱸ ᱠᱤᱪᱷᱩ ᱟᱫᱚᱢ ᱦᱚᱲ ᱛᱤᱱᱟᱹᱜ ᱠᱟᱛᱮ ᱪᱚᱭ ᱮᱢᱟᱜ ᱠᱚᱣᱟ, ᱟᱫᱚᱢ ᱦᱚᱲ 50,000 ᱴᱟᱠᱟ ᱠᱟᱛᱮ ᱮᱢᱟᱜ ᱠᱚᱣᱟ ᱟᱨ ᱢᱮᱛᱟ ᱠᱚ ᱠᱟᱱᱟ, "ᱛᱤᱦᱤᱧ ᱚᱲᱟᱜ ᱛᱮ ᱨᱩᱣᱟᱹᱲ ᱯᱮ ᱫᱮᱞᱟ᱾" ᱛᱚ ᱩᱱᱠᱩ ᱦᱚᱲ ᱡᱟᱦᱟᱸ ᱵᱟᱨᱦᱮ ᱠᱷᱚᱱ ᱳᱰᱤᱥᱟ, ᱵᱟᱝᱜᱟᱞ, ᱟᱥᱟᱢ, ᱵᱤᱦᱟᱨ, ᱡᱷᱟᱲᱠᱷᱚᱸᱰ, ᱱᱚᱣᱟ ᱠᱚᱨᱮ ᱠᱷᱚᱱ ᱡᱩᱫᱤ ᱜᱚᱲᱚ ᱥᱟᱦᱟᱡᱽᱡᱚ ᱟᱵᱚ ᱵᱚ ᱮᱢ ᱫᱟᱲᱮᱭᱟᱠᱚᱣᱟ ᱥᱮᱯᱮ ᱮᱢᱚᱜ ᱛᱟᱵᱚᱱᱟ, ᱟᱹᱰᱤ ᱱᱟᱯᱟᱭ ᱠᱚᱜᱼᱟ᱾ ᱱᱩᱠᱩ ᱪᱮᱫ ᱞᱮᱠᱟ ᱛᱮᱵᱚ ᱜᱚᱲᱚ ᱫᱟᱲᱮᱭᱟᱠᱚᱣᱟ, ᱪᱮᱫ ᱞᱮᱠᱟᱛᱮ ᱚᱸᱰᱮᱱ ᱠᱚ ᱦᱚᱲ ᱵᱚ ᱵᱟᱧᱪᱟᱣ ᱫᱟᱲᱮᱭᱟᱠᱚᱣᱟ, ᱪᱮᱫ ᱞᱮᱠᱟ ᱱᱚᱰᱮ ᱡᱮᱞᱮᱠᱟ ᱟᱵᱚ ᱵᱟᱝᱜᱟᱞ, ᱵᱤᱦᱟᱨ, ᱡᱷᱟᱲᱠᱷᱚᱸᱰ ᱨᱮ ᱟᱵᱚ ᱫᱚ ᱴᱨᱟᱭᱵᱮᱞ ᱠᱳᱴᱟ ᱨᱮᱱ ᱠᱟᱱᱟ ᱵᱚ, ST ᱫᱟᱨᱡᱟ ᱨᱮᱱ ᱦᱚᱲ, ᱚᱸᱰᱮᱱ ᱠᱚᱫᱚ ᱠᱚ ᱱᱚᱱ ST ᱜᱮᱭᱟ᱾ ᱟᱥᱟᱢ ᱨᱮᱱ ᱦᱚᱲ ᱫᱚ ᱴᱨᱟᱭᱵᱮᱞ ᱵᱟᱝ ᱠᱟᱱᱟ ᱠᱚ, ᱚᱸᱰᱮ ᱫᱚ ᱩᱱᱠᱩᱣᱟᱜ ᱠᱷᱮᱢᱚᱛᱟ ᱥᱮ ᱩᱱᱠᱩᱣᱟᱜ ᱠᱟᱛᱷᱟ ᱠᱚᱫᱚ ᱵᱟᱝ ᱫᱟᱢᱚᱜ ᱠᱟᱱᱟ᱾ ᱛᱚᱵᱮ ᱱᱚᱰᱮ ᱵᱟᱨᱦᱮ ᱫᱤᱥᱚᱢ ᱠᱷᱚᱱ ᱩᱱᱠᱩ ᱜᱚᱲᱚ ᱠᱚ ᱞᱟᱹᱜᱤᱫ ᱟᱵᱚ ᱡᱚᱛᱚ ᱜᱮ ᱵᱮᱵᱚᱥᱛᱷᱟᱭᱟᱵᱚ, ᱡᱮᱢᱚᱱ ᱚᱸᱰᱮᱱ ᱠᱚ ᱦᱚᱲ ᱟᱵᱚ ᱥᱟᱱᱛᱟᱞ ᱟᱹᱫᱤᱵᱟᱹᱥᱤ ᱠᱟᱱᱟ ᱠᱚ ᱢᱮᱱᱛᱮ, ᱟᱵᱚᱣᱟᱜ ᱡᱟᱛ ᱵᱷᱟᱭ ᱠᱟᱱᱟ ᱠᱚ ᱢᱮᱱᱛᱮ ᱵᱟᱧᱪᱟᱣ ᱠᱚ ᱧᱟᱢ, ᱜᱚᱲᱚ ᱠᱚ ᱧᱟᱢ, ᱥᱟᱯᱳᱨᱴ ᱠᱚ ᱧᱟᱢ ᱵᱟᱨᱦᱮ ᱠᱷᱚᱱ ᱜᱮ, ᱛᱚᱵᱮ ᱩᱱᱠᱩ ᱵᱟᱧᱪᱟᱣ ᱞᱟᱹᱜᱤᱫ ᱢᱤᱫᱴᱮᱱ ᱢᱚᱡᱽ ᱥᱩᱵᱤᱫᱷᱟ ᱠᱚ ᱧᱟᱢ ᱫᱟᱲᱮᱭᱟᱜᱼᱟ, ᱟᱠᱚ ᱛᱮᱫᱚ ᱵᱟᱠᱚ ᱵᱟᱧᱪᱟᱣ ᱫᱟᱲᱮᱭᱟᱜᱼᱟ᱾ ᱪᱮᱫᱟᱜ ᱥᱮ ᱚᱸᱰᱮ ᱫᱚ 1996 ᱥᱚᱱ ᱠᱷᱚᱱᱤᱧ ᱧᱮᱞ ᱟᱹᱜᱩᱭᱮᱫᱟ, ᱚᱸᱰᱮᱱᱟᱜ ᱜᱷᱚᱴᱚᱱᱟ ᱠᱟᱱᱟ, ᱡᱟᱦᱟᱸ ᱟᱢ ᱛᱷᱚᱲᱟ ᱜᱟᱱᱮᱢ ᱥᱮᱬᱟᱜᱼᱟ, ᱛᱷᱚᱲᱟ ᱜᱟᱱ ᱵᱩᱫᱽᱫᱷᱤᱡᱤᱵᱤ ᱮᱢ ᱦᱩᱭᱩᱜᱼᱟ, ᱛᱷᱚᱲᱟ ᱜᱟᱱᱮᱢ ᱨᱚᱲ ᱫᱟᱲᱮᱭᱟᱜᱼᱟ᱾ মাননীয় পশুপতি পাল মহাশয়, আপনাকেও আমাদের স্টেজের দিকে আসার জন্য আহ্বান জানাচ্ছি। আপনিও চলে আসুন, পশুপতি পাল মহাশয়। ᱟᱫᱚ ᱚᱱᱟᱜᱮ ᱛᱤᱦᱤᱧ ᱟᱵᱚ ᱟᱥᱟᱢ ᱫᱤᱥᱚᱢ ᱨᱮᱱ ᱡᱟᱦᱟᱸᱭ ᱥᱚᱥᱚᱥᱴᱨᱮ ᱠᱟᱱ, ᱱᱚᱜᱼᱚᱭ ᱠᱚ ᱠᱟᱛᱷᱟ ᱠᱚᱧ ᱞᱟᱹᱭᱮᱫ ᱛᱟᱵᱚᱱᱟ, ᱱᱚᱣᱟ ᱠᱚᱯᱮ ᱟᱸᱡᱚᱢ ᱫᱚᱦᱚ ᱠᱟᱛᱟ ᱵᱚᱱᱟ᱾ ᱵᱟᱨ ᱵᱟᱨ ᱱᱚᱝᱠᱟᱱᱟᱜ ᱦᱩᱭᱩᱜ ᱠᱟᱱᱟ, ᱱᱚᱝᱠᱟᱱᱟᱜ ᱡᱩᱫᱤ ᱵᱟᱨᱦᱮ ᱠᱷᱚᱱ ᱵᱟᱵᱚ ᱛᱤᱸᱜᱩ ᱫᱟᱨᱟᱢ ᱞᱮᱠᱷᱟᱱ ᱚᱸᱰᱮ ᱠᱷᱚᱱ ᱡᱟᱹᱛ ᱵᱷᱟᱭ ᱵᱟᱵᱚ ᱵᱟᱧᱪᱟᱣ ᱫᱟᱲᱮᱭᱟᱠᱚᱣᱟ᱾ ᱦᱮᱸ, ᱛᱚ ᱩᱱᱠᱩ ᱦᱚᱸ ᱯᱷᱳᱱ ᱠᱟᱛᱮ ᱜᱟᱞᱢᱟᱨᱟᱣ ᱵᱟᱲᱟ ᱠᱚ ᱛᱟᱦᱮᱱᱟ, ᱟᱫᱚ ᱩᱱᱠᱩ ᱫᱚᱠᱚ ᱢᱮᱱᱫᱟ ᱡᱮ ᱵᱟᱝ, ᱵᱟᱨᱦᱮ ᱠᱷᱚᱱ ᱜᱮ ᱥᱟᱯᱳᱨᱴ ᱡᱟᱹᱨᱩᱲᱟ, ᱵᱟᱨᱦᱮ ᱠᱷᱚᱱ ᱜᱮ ᱜᱚᱲᱚ ᱡᱟᱹᱨᱩᱲᱟ, ᱛᱚᱵᱮ ᱱᱚᱰᱮ ᱵᱟᱧᱪᱟᱣ ᱨᱮᱭᱟᱜ ᱰᱟᱦᱟᱨ ᱞᱮ ᱧᱟᱢᱟ, ᱵᱟᱠᱷᱟᱡ ᱵᱟᱞᱮ ᱧᱟᱢ ᱫᱟᱲᱮᱭᱟᱜᱼᱟ᱾ ᱩᱱᱠᱩ ᱚᱠᱚᱭ ᱠᱚ ᱵᱟᱰᱟᱭᱟ, ᱚᱞᱚᱜ ᱯᱟᱲᱦᱟᱜ ᱦᱚᱲ, ᱢᱟᱥᱴᱟᱨ ᱦᱚᱲ, ᱩᱱᱠᱩ ᱢᱟ ᱞᱟᱦᱟ ᱞᱟᱦᱟ ᱨᱮ ᱡᱟᱦᱟᱱᱟᱜ ᱦᱩᱭᱩᱜ ᱜᱷᱚᱴᱚᱱᱟ ᱞᱟᱦᱟ ᱨᱮᱜᱮ ᱩᱱᱠᱩ ᱢᱟ ᱪᱩᱯᱪᱟᱯ ᱧᱤᱫᱟᱹ ᱨᱮᱜᱮ ᱠᱚ ᱥᱟᱵ ᱤᱫᱤ ᱠᱚᱣᱟ᱾ ᱦᱮᱸ, ᱡᱟᱦᱟᱸᱭ ᱨᱚᱲᱟᱭ ᱪᱮᱫ? ᱟᱫᱚ ᱛᱤᱦᱤᱧ ᱱᱚᱣᱟ ᱜᱤᱧ ᱵᱟᱰᱟᱭ ᱦᱚᱪᱚᱭᱮᱫ ᱵᱚᱱᱟ, ᱟᱵᱚ ᱱᱚᱣᱟ ᱟᱥᱮ ᱯᱟᱥᱮ ᱨᱮᱱ ᱛᱤᱦᱤᱧ ᱯᱮ ᱥᱩᱨ ᱥᱮᱴᱮᱨ ᱟᱠᱟᱱ ᱡᱚᱛᱚ ᱜᱮ ᱵᱩᱡᱷᱟᱹᱣ ᱠᱟᱜ ᱯᱮ, ᱱᱚᱣᱟ ᱟᱥᱟᱢ ᱨᱮᱭᱟᱜ ᱫᱤᱥᱚᱢ ᱨᱮᱭᱟᱜ ᱫᱚ ᱦᱚᱸᱜᱼᱚ ᱱᱚᱝᱠᱟᱱᱟᱜ ᱦᱟᱞᱟᱛ ᱪᱟᱞᱟᱜ ᱠᱟᱱᱟ᱾ ᱦᱮᱸ, ᱚᱠᱟ ᱫᱚ ᱨᱳᱰ ᱠᱚᱨᱮᱢ ᱫᱟᱬᱟᱱ ᱠᱷᱟᱱᱮ ᱛᱮᱱ ᱦᱚᱴᱚ ᱠᱟᱜ ᱢᱮᱭᱟ, ᱡᱟᱦᱟᱸ ᱠᱚᱨᱮ ᱮᱠᱞᱟᱭᱮ ᱧᱟᱢ ᱞᱮᱢᱠᱷᱟᱱ ᱪᱟᱹᱠᱩ ᱠᱚᱛᱮ ᱥᱚᱵᱚᱜ ᱦᱚᱴᱚ ᱠᱟᱜ ᱢᱮᱭᱟ᱾ ᱛᱚ ᱦᱚᱸᱜᱼᱚ ᱱᱚᱣᱟ ᱦᱟᱞᱚᱛ ᱨᱮ ᱢᱮᱱᱟᱜ ᱠᱚᱣᱟ᱾ ᱮᱱᱛᱮ ᱚᱸᱰᱮ ᱚᱱᱠᱟ ᱚᱱᱟ ᱴᱨᱟᱭᱵᱮᱞ ᱠᱳᱴᱟ ᱵᱟᱠᱚ ᱧᱟᱢ ᱠᱟᱜ ᱥᱮᱫ ᱞᱮᱠᱟᱛᱮ᱾ ᱟᱫᱚ ᱥᱚᱢᱚᱭ ᱠᱚᱦᱚᱸ ᱠᱷᱟᱴᱚ ᱜᱮᱭᱟ, ᱛᱚᱵᱮ ᱱᱤᱱᱟᱹᱜ ᱜᱤᱧ ᱨᱚᱲᱮᱫ ᱛᱟᱵᱚᱱᱟ, ᱱᱤᱭᱟᱹ ᱠᱚᱜᱮᱧ ᱵᱩᱡᱷᱟᱹᱣ ᱦᱚᱪᱚ ᱠᱮᱫ ᱵᱚᱱᱟ᱾ ᱡᱚᱛᱚ ᱠᱚ ᱢᱟ ᱡᱚᱦᱟᱨ᱾ ᱟᱥᱟᱢ ᱫᱤᱥᱚᱢ ᱠᱷᱚᱱᱮ ᱦᱮᱡ ᱥᱮᱴᱮᱨ ᱞᱮᱱ ᱢᱟᱱᱚᱛᱟᱱ ᱡᱤᱰᱤᱭᱟᱱ ᱥᱚᱨᱮᱱ ᱜᱚᱢᱠᱮ, ᱱᱚᱣᱟ ᱡᱷᱟᱲᱜᱨᱟᱢ ᱡᱮᱞᱟ ᱠᱚᱢᱤᱴᱤ ᱥᱟᱹᱨᱤ ᱫᱷᱚᱨᱚᱢ ᱠᱚᱵᱤᱨᱟᱡᱽ ᱜᱩᱨᱩ ᱴᱷᱟᱹᱠᱩᱨ ᱥᱮᱵᱟᱥᱨᱚᱢ ᱯᱟᱦᱴᱟ ᱥᱮᱱ ᱠᱷᱚᱱ ᱟᱹᱰᱤ ᱟᱹᱰᱤ ᱢᱟᱹᱱ ᱥᱟᱨᱦᱟᱣ ᱪᱟᱞ ᱦᱩᱭᱱᱟ᱾ ᱟᱨ ᱱᱤᱛᱚᱜ